ᱛᱮᱦᱮᱧ ᱫᱚ ᱪᱟᱰᱟ ᱴᱩᱰᱩᱣᱟᱜ ᱚᱞ ᱤᱛᱟᱹ ᱯᱚᱛᱚᱵ ᱠᱷᱚᱱ ᱪᱩᱴᱤᱭᱟᱹ ᱪᱩᱲᱩᱯ ᱪᱩᱲᱩᱯ ᱯᱟᱧᱪᱮᱛ ᱵᱩᱨᱩ ᱪᱚᱴ ᱨᱮ ᱟᱨ ᱥᱮᱛᱟᱜ ᱠᱟᱹᱢᱤ ᱠᱷᱚᱱ ᱠᱩᱠᱞᱤ ᱛᱮᱞᱟ ᱜᱟᱞᱚᱪ ᱦᱩᱭ᱾ ᱯᱳᱭᱞᱳ ᱠᱩᱠᱞᱤ ᱫᱚ ᱦᱩᱭᱩᱜ ᱠᱟᱱᱟ, ᱪᱩᱴᱤᱭᱟᱹ ᱪᱩᱲᱩᱯ ᱪᱩᱲᱩᱯ ᱦᱳᱲᱳ ᱪᱮᱛᱟᱱ ᱟᱢᱟᱜ ᱡᱟᱹᱨᱤ, ᱱᱚᱣᱟ ᱚᱱᱚᱬᱦᱮ ᱠᱷᱚᱫ ᱫᱚ ᱚᱠᱟ ᱯᱚᱛᱚᱵ ᱠᱷᱚᱱ ᱦᱟᱛᱟᱣ ᱟᱠᱟᱱᱟ? ᱚᱠᱚᱭᱟᱜ ᱚᱞ ᱠᱟᱱᱟ? ᱱᱚᱰᱮ ᱫᱚ ᱚᱠᱚᱭᱟᱜ ᱡᱟᱹᱨᱤ ᱨᱮᱱᱟᱜ ᱠᱟᱛᱷᱟ ᱢᱮᱱ ᱟᱠᱟᱱᱟ? ᱚᱠᱟ ᱞᱮᱠᱟᱱ ᱡᱟᱹᱨᱤ ᱛᱟᱭ? ᱚᱞ ᱢᱮ᱾ ᱛᱮᱞᱟ: ᱱᱚᱣᱟ ᱚᱱᱚᱬᱦᱮ ᱠᱷᱚᱫ ᱫᱚ ᱚᱞ ᱤᱛᱟᱹ ᱯᱚᱛᱚᱵ ᱠᱷᱚᱱ ᱦᱟᱛᱟᱣ ᱟᱠᱟᱱᱟ᱾ ᱱᱚᱣᱟ ᱫᱚ ᱪᱟᱰᱟ ᱴᱩᱰᱩᱣᱟᱜ ᱚᱞ ᱠᱟᱱᱟ᱾ ᱱᱚᱰᱮ ᱫᱚ ᱪᱩᱴᱤᱭᱟᱜ ᱡᱟᱹᱨᱤ ᱨᱮᱱᱟᱜ ᱠᱟᱛᱷᱟ ᱢᱮᱱ ᱟᱠᱟᱱᱟ᱾ ᱚᱱᱚᱬᱦᱤᱭᱟᱹ ᱪᱟᱰᱟ ᱴᱩᱰᱩ ᱫᱚ ᱪᱩᱴᱤᱭᱟᱜ ᱡᱟᱹᱨᱤ ᱨᱮᱱᱟᱜ ᱪᱤᱛᱟᱹᱨ ᱜᱮᱭ ᱥᱟᱵ ᱨᱟᱠᱟᱵ ᱟᱠᱟᱫᱟ᱾ ᱱᱚᱰᱮ ᱦᱳᱲᱳ ᱪᱮᱛᱟᱱ ᱟᱡᱟᱜ ᱡᱟᱹᱨᱤ ᱢᱮᱱᱛᱮ ᱫᱚ ᱚᱱᱚᱬᱦᱤᱭᱟᱹ ᱢᱤᱫ ᱪᱩᱴᱤᱭᱟᱹ ᱦᱳᱲᱳ ᱵᱟᱺᱫᱤ ᱧᱟᱢ ᱠᱟᱛᱮ ᱫᱤᱱᱟᱹᱢ ᱜᱮᱭ ᱡᱚᱢᱟ᱾ ᱟᱨ ᱡᱚᱢ ᱡᱚᱢ ᱛᱮ ᱱᱩᱱᱟᱹᱜ ᱮ ᱦᱮᱣᱟ ᱟᱠᱟᱱ ᱫᱚ ᱵᱟᱺᱫᱤ ᱦᱳᱲᱳ ᱫᱚ ᱟᱡᱟᱜ ᱢᱮᱱᱛᱮ ᱜᱮᱭ ᱢᱚᱱᱮ ᱟᱠᱟᱫᱟ᱾ ᱚᱱᱟᱛᱮ ᱵᱟᱺᱫᱤ ᱦᱳᱲᱳ ᱪᱮᱛᱟᱱ ᱡᱟᱹᱨᱤ ᱫᱚ ᱩᱫᱩᱜ ᱮᱫᱟᱭ᱾ ᱫᱚᱥᱟᱨ ᱠᱩᱠᱞᱤ ᱫᱚ ᱦᱩᱭᱩᱜ ᱠᱟᱱᱟ, ᱞᱟᱜᱟᱢ ᱨᱮᱦᱚᱸ ᱵᱚᱛᱚᱨ ᱜᱮ ᱵᱟᱝ ᱜᱷᱟᱱᱮᱢ ᱚᱭᱚᱝ ᱪᱩᱸᱰᱩᱜ᱾ ᱚᱠᱚᱭᱟᱜ ᱵᱚᱛᱚᱨ ᱵᱟᱹᱱᱩᱜ ᱟᱱᱟ? ᱪᱮᱫᱟᱜ ᱮ ᱚᱭᱚᱝ ᱪᱩᱸᱰᱩᱜᱚᱜ ᱠᱟᱱᱟ? ᱪᱮᱫᱟᱜ ᱵᱚᱛᱚᱨ ᱵᱟᱹᱱᱩᱜ ᱛᱟᱭᱟ? ᱚᱞ ᱥᱚᱫᱚᱨ ᱢᱮ᱾ ᱛᱮᱞᱟ: ᱱᱚᱣᱟ ᱠᱷᱚᱫ ᱛᱟᱞᱟᱛᱮ ᱚᱱᱚᱬᱦᱤᱭᱟᱹ ᱪᱩᱴᱤᱭᱟᱜ ᱵᱚᱛᱚᱨ ᱵᱟᱹᱱᱩᱜ ᱨᱮᱱᱟᱜ ᱠᱟᱛᱷᱟᱭ ᱢᱮᱱ ᱟᱠᱟᱫᱟ᱾ ᱪᱩᱴᱤᱭᱟᱹ ᱵᱟᱺᱫᱤ ᱦᱳᱲᱳ ᱡᱚᱢ ᱛᱮ ᱩᱱᱟᱹᱜ ᱮ ᱵᱟᱭ ᱟᱠᱟᱱ ᱨᱮᱦᱚᱸ ᱵᱟᱺᱫᱤ ᱦᱳᱲᱳ ᱡᱚᱢ ᱛᱩᱞᱩᱡ ᱢᱚᱱᱮ ᱨᱮ ᱵᱚᱛᱚᱨ ᱦᱮᱡ ᱟᱭ ᱠᱟᱱᱟ᱾ ᱯᱟᱞᱮᱱ ᱡᱟᱦᱟᱸᱭ ᱠᱚ ᱞᱟᱜᱟᱭᱮ ᱠᱟᱱᱟ ᱥᱮ ᱯᱩᱥᱤ ᱥᱤᱠᱟᱹᱨᱤᱭᱟᱹ ᱴᱷᱮᱱᱮ ᱫᱤᱥᱟᱹ ᱦᱚᱪᱚᱜ ᱠᱟᱱᱟ᱾ ᱚᱱᱟᱛᱮ ᱜᱷᱟᱱᱮ ᱜᱷᱟᱱᱮ ᱚᱭᱚᱝ ᱪᱩᱸᱰᱩᱜ ᱠᱟᱱᱟ᱾ ᱚᱱᱚᱬᱦᱤᱭᱟᱹ ᱱᱚᱣᱟ ᱚᱱᱚᱬᱦᱮ ᱨᱮ ᱡᱟᱦᱟᱸ ᱪᱤᱛᱟᱹᱨᱮ ᱡᱷᱟᱞᱠᱟᱣ ᱨᱟᱠᱟᱵ ᱟᱠᱟᱫᱟ, ᱚᱱᱟ ᱫᱚ ᱢᱤᱫ ᱪᱩᱴᱤᱭᱟᱹ ᱵᱟᱺᱫᱤ ᱦᱳᱲᱳ ᱧᱟᱢ ᱠᱟᱛᱮ ᱚᱱᱟ ᱪᱮᱛᱟᱱ ᱟᱡᱟᱜ ᱡᱟᱹᱨᱤ ᱟᱨ ᱢᱤᱫ ᱥᱮᱫ ᱯᱩᱥᱤ ᱥᱤᱠᱟᱹᱨᱤᱭᱟᱹ ᱨᱩᱯ ᱛᱮ ᱦᱮᱡ ᱠᱟᱛᱮ ᱪᱩᱴᱤᱭᱟᱹ ᱪᱮᱛᱟᱱ ᱱᱚᱡᱚᱨ ᱛᱟᱭ ᱫᱚ᱾ ᱮᱱ ᱨᱮᱦᱚᱸ ᱪᱩᱴᱤᱭᱟᱹ ᱵᱟᱺᱫᱤ ᱦᱳᱲᱳ ᱧᱟᱢ ᱠᱟᱛᱮ ᱢᱚᱱᱮ ᱨᱮ ᱵᱚᱨ ᱵᱚᱛᱚᱨ ᱫᱮᱭᱟ ᱠᱟᱛᱮ ᱡᱚᱢ ᱡᱚᱢᱮ ᱫᱷᱩᱨᱟᱹᱣ ᱟᱠᱟᱱᱟ᱾ ᱟᱨ ᱱᱩᱱᱟᱹᱜ ᱮ ᱵᱟᱭ ᱟᱠᱟᱱ ᱫᱚ ᱦᱚᱲ ᱠᱚ ᱞᱟᱜᱟᱭᱮ ᱠᱟᱱ ᱨᱮᱦᱚᱸ ᱵᱚᱛᱚᱨ ᱜᱮ ᱵᱟᱹᱱᱩᱜ ᱛᱟᱭᱟ᱾ ᱟᱨ ᱯᱩᱥᱤ ᱱᱚᱡᱚᱨᱮ ᱠᱟᱱ ᱨᱮᱦᱚᱸ ᱦᱩᱫᱤᱥ ᱜᱮ ᱵᱟᱹᱱᱩᱜ ᱛᱟᱭᱟ᱾ ᱩᱱᱤ ᱫᱚ ᱵᱟᱺᱫᱤ ᱦᱳᱲᱳ ᱧᱟᱢ ᱠᱟᱛᱮ ᱡᱤᱣᱤ ᱨᱮᱱᱟᱝ ᱥᱟᱱᱟᱢ ᱵᱚᱨ ᱵᱚᱛᱚᱨ ᱜᱮᱭ ᱫᱮᱭᱟ ᱟᱠᱟᱫᱟ᱾ ᱛᱮᱥᱟᱨ ᱠᱩᱠᱞᱤ ᱫᱚ ᱦᱩᱭᱩᱜ ᱠᱟᱱᱟ, ᱛᱳᱭᱳ ᱫᱚᱭ ᱛᱤ ᱛᱩᱱᱩᱢ, ᱨᱩᱸᱰᱟᱹ ᱫᱚ ᱥᱩᱱᱩᱢ ᱵᱚᱸᱜᱟ, ᱵᱩᱨᱩ ᱞᱩᱠᱩᱭ ᱛᱮᱠᱤᱱ ᱡᱷᱟᱲᱮ ᱠᱟᱱᱟ᱾ ᱱᱚᱰᱮ ᱵᱩᱨᱩ ᱞᱩᱠᱩᱭ ᱫᱚ ᱪᱮᱫ ᱠᱟᱱᱟ? ᱚᱠᱚᱭ ᱠᱤᱱ ᱡᱷᱟᱲᱮ ᱠᱟᱱᱟ? ᱪᱮᱫᱟᱜ ᱠᱤᱱ ᱡᱷᱟᱲᱮ ᱠᱟᱱᱟ? ᱚᱞ ᱵᱩᱴᱟᱹᱭ ᱢᱮ᱾ ᱛᱮᱞᱟ: ᱯᱟᱧᱪᱮᱛ ᱵᱩᱨᱩ ᱪᱚᱴ ᱚᱱᱚᱬᱦᱮ ᱨᱮ ᱚᱱᱚᱬᱦᱤᱭᱟᱹ ᱵᱩᱨᱩ ᱞᱩᱠᱩᱭ ᱢᱮᱱᱛᱮ ᱫᱚ ᱵᱩᱨᱩ ᱨᱮᱱᱟᱜ ᱜᱮ ᱢᱤᱫ ᱞᱮᱠᱟᱱ ᱨᱟᱱ ᱫᱟᱨᱮ ᱠᱟᱱᱟ᱾ ᱱᱚᱣᱟ ᱚᱱᱚᱬᱦᱮ ᱨᱮ ᱛᱳᱭᱳ ᱟᱨ ᱨᱩᱸᱰᱟᱹ ᱫᱚ ᱦᱟᱹᱲᱩ ᱠᱤᱱ ᱡᱷᱟᱲᱮ ᱠᱟᱱᱟ᱾ ᱯᱟᱧᱪᱮᱛ ᱵᱩᱨᱩ ᱪᱚᱴ ᱨᱮ ᱚᱱᱚᱬᱦᱤᱭᱟᱹ ᱱᱚᱣᱟ ᱵᱩᱨᱩ ᱵᱤᱨ ᱨᱮᱱ ᱡᱤᱭᱟᱹᱞᱤ ᱠᱚᱣᱟᱜ ᱢᱤᱫ ᱞᱮᱠᱟᱱ ᱪᱤᱛᱟᱹᱨᱮ ᱥᱟᱵ ᱨᱟᱠᱟᱵ ᱟᱠᱟᱫᱟ᱾ ᱚᱱᱟ ᱫᱚ ᱵᱩᱨᱩ ᱪᱚᱴ ᱨᱮ ᱦᱟᱹᱲᱩᱭ ᱨᱩᱣᱟᱹᱜ ᱠᱟᱱ, ᱟᱠᱟᱞ ᱥᱟᱠᱟᱞ ᱟᱨ ᱱᱚᱣᱟ ᱨᱩᱣᱟᱹ ᱠᱷᱚᱱ ᱵᱮᱥ ᱞᱟᱹᱜᱤᱫ ᱥᱟᱱᱟᱢ ᱡᱤᱭᱟᱹᱞᱤ ᱠᱚ ᱫᱷᱩᱨᱟᱹᱣ ᱟᱠᱟᱱᱟ ᱨᱟᱱ ᱞᱟᱹᱜᱤᱫ᱾ ᱚᱱᱟᱛᱮ ᱛᱩᱭᱩ ᱟᱨ ᱨᱩᱸᱰᱟᱹ ᱦᱚᱸ ᱵᱩᱨᱩ ᱞᱩᱠᱩᱭ ᱛᱮᱠᱤᱱ ᱡᱷᱟᱲᱮ ᱠᱟᱱᱟ᱾ ᱯᱩᱱᱟᱜ ᱠᱩᱠᱞᱤ ᱫᱚ ᱦᱩᱭᱩᱜ ᱠᱟᱱᱟ, ᱥᱮᱛᱟᱜ ᱠᱟᱹᱢᱤ ᱚᱱᱚᱬᱦᱮ ᱨᱮ ᱚᱠᱚᱭᱟᱜ ᱠᱟᱛᱷᱟ ᱞᱟᱹᱭ ᱟᱠᱟᱱᱟ? ᱩᱱᱤᱭᱟᱜ ᱚᱱᱟ ᱠᱟᱹᱢᱤ ᱛᱟᱞᱟᱛᱮ ᱟᱵᱚ ᱪᱮᱫ ᱫᱤᱥᱟᱹ ᱵᱚ ᱧᱟᱢᱟ? ᱛᱮᱞᱟ: ᱥᱮᱛᱟᱜ ᱠᱟᱹᱢᱤ ᱚᱱᱚᱬᱦᱮ ᱨᱮ ᱚᱱᱚᱬᱦᱤᱭᱟᱹ ᱢᱤᱫ ᱛᱤᱨᱞᱟᱹ ᱦᱚᱯᱚᱱ ᱛᱟᱞᱟ ᱢᱟᱹᱭᱟᱜ ᱠᱟᱹᱢᱤ ᱨᱮᱱᱟᱜ ᱠᱟᱛᱷᱟᱭ ᱟᱸᱫᱮ ᱦᱚᱪᱚ ᱟᱠᱟᱫᱟ᱾ ᱱᱚᱣᱟ ᱚᱱᱚᱬᱦᱮ ᱛᱟᱞᱟᱛᱮ ᱚᱱᱚᱬᱦᱤᱭᱟᱹ ᱛᱟᱞᱟ ᱢᱟᱹᱭᱟᱜ ᱠᱟᱹᱢᱤ ᱨᱮᱱᱟᱜ ᱠᱟᱛᱷᱟ ᱠᱚᱭ ᱨᱚᱲ ᱦᱚᱪᱚ ᱟᱠᱟᱫᱟ᱾ ᱢᱮᱱ ᱜᱟᱱᱚᱜᱼᱟ, ᱛᱟᱞᱟ ᱢᱟᱹᱭᱟᱜ ᱱᱚᱝᱠᱟᱱ ᱨᱚᱲ ᱛᱟᱞᱟᱛᱮ ᱟᱵᱚ ᱜᱷᱟᱨᱚᱸᱡᱽ ᱨᱤᱱ ᱛᱤᱨᱞᱟᱹ ᱢᱚᱦᱚᱞ ᱨᱮ ᱛᱤᱨᱞᱟᱹ ᱠᱚ ᱥᱮᱪᱮᱫᱚᱜ ᱨᱮᱱᱟᱜ ᱫᱤᱥ ᱦᱩᱫᱤᱥ ᱵᱚ ᱧᱟᱢ ᱫᱟᱲᱮᱭᱟᱜᱼᱟ᱾